ᱟᱨ ᱱᱚᱜᱼᱚ ᱱᱚᱝᱠᱟ ᱠᱚᱲᱟ ᱠᱚ ᱯᱩᱨᱟᱹ ᱠᱚ ᱪᱷᱩᱴᱟᱹᱣ ᱟᱠᱟᱱ ᱛᱟᱵᱚᱱᱟ᱾ ᱟᱨ ᱟᱵᱚ ᱦᱚᱸᱵᱚ ᱪᱷᱩᱴᱟᱹᱣ ᱵᱟᱲᱟ ᱧᱚᱜ ᱠᱟᱱᱟ, ᱵᱟᱹᱠᱤ ᱠᱚᱲᱟ ᱠᱚ ᱵᱟᱠᱚ ᱦᱮᱡ ᱟᱠᱟᱱᱟ ᱱᱟᱦᱟᱜ, ᱚᱠᱚᱭ ᱠᱚ ᱪᱟᱞᱟᱠ ᱪᱟᱞᱟᱠ ᱠᱚᱲᱟ ᱠᱚᱫᱚ ᱱᱟᱦᱟᱜ ᱠᱚ ᱢᱮᱱᱟ, "ᱦᱟᱯᱮ ᱫᱟᱠᱟ ᱠᱚᱞᱮ ᱡᱚᱢ ᱛᱚᱨᱟ ᱠᱷᱟᱱ ᱜᱮ ᱤᱱᱟᱹ ᱯᱚᱨᱮ ᱞᱮ ᱥᱮᱱᱚᱜᱼᱟ᱾" ᱵᱟᱴ ᱟᱞᱮ ᱫᱚ ᱟᱹᱰᱤ ᱜᱟᱱ ᱜᱮ ᱢᱚᱱᱮ ᱢᱮᱱᱟᱜ ᱛᱟᱞᱮᱭᱟ᱾ ᱥᱟᱱᱟᱢ ᱠᱚ ᱡᱚᱦᱟᱨ ᱜᱮ, ᱟᱨ ᱢᱤᱫᱴᱮᱱ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱚ ᱯᱮᱲᱟ ᱦᱚᱲ ᱠᱚ ᱪᱮᱫ ᱞᱮᱠᱟ ᱢᱮᱱᱟᱜ ᱯᱮᱭᱟ? ᱟᱥᱟᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱟᱨ ᱤᱧ ᱦᱚᱸ ᱟᱹᱰᱤ ᱱᱟᱯᱟᱭ ᱨᱮᱜᱮ ᱢᱮᱱᱟᱹᱧ ᱛᱟᱵᱚᱱᱟ᱾ ᱛᱮᱦᱮᱧ ᱫᱚ ᱛᱤᱱᱟᱹᱜ ᱛᱟᱹᱨᱤᱠᱷ ᱛᱟᱵᱚᱱᱟ ᱠᱚᱲᱟ ᱠᱚ? 23 ᱡᱩᱱ 2026᱾ ᱟᱨ ᱛᱮᱦᱮᱧ ᱫᱚ ᱢᱤᱫᱴᱟᱝ ᱱᱟᱣᱟ, ᱢᱟᱱᱮ ᱪᱮᱫ, ᱠᱨᱤᱠᱮᱴ ᱯᱞᱮ ᱜᱨᱟᱣᱩᱱᱰ ᱢᱤᱫᱴᱟᱝ ᱞᱮ ᱵᱮᱱᱟᱣᱮᱫᱼᱟ, ᱢᱟᱱᱮ ᱫᱚ ᱯᱤᱪ ᱱᱟᱦᱟᱜ ᱞᱮ ᱵᱮᱱᱟᱣᱮᱫᱼᱟ᱾ ᱱᱚᱛᱮ ᱨᱮᱯᱮ ᱧᱮᱞ ᱫᱟᱲᱮᱭᱟᱠᱚ ᱠᱟᱱ ᱛᱟᱵᱚᱱᱟ, ᱠᱚᱲᱟ ᱠᱚ ᱯᱩᱨᱟᱹ ᱠᱚ ᱪᱷᱩᱴᱟᱹᱣ ᱠᱟᱱᱟ ᱠᱩᱲᱤ ᱡᱳᱨᱥᱳᱨ᱾ ᱱᱟᱣᱟ ᱯᱤᱪ ᱢᱤᱫᱴᱟᱝ ᱞᱮ ᱵᱮᱱᱟᱣᱮᱫᱼᱟ᱾ ᱟᱨ ᱢᱟᱱᱮ ᱠᱨᱤᱠᱮᱴ ᱞᱚᱵᱷᱟᱨ ᱟᱹᱰᱤᱜᱟᱱ ᱢᱮᱱᱟᱜ ᱠᱚᱣᱟ ᱛᱚ ᱟᱞᱮ ᱟᱹᱛᱩ ᱨᱮ᱾ ᱟᱞᱮ ᱠᱷᱟᱹᱞᱤ ᱟᱞᱮ ᱟᱹᱛᱩ ᱨᱮᱱ ᱠᱚᱲᱟ ᱥᱩᱢᱩᱝ ᱫᱚ ᱵᱟᱝᱟ, ᱯᱮᱭᱟ ᱯᱩᱱᱭᱟ ᱟᱹᱛᱩ ᱨᱮᱱ ᱠᱚᱲᱟ ᱦᱮᱡ ᱠᱟᱛᱮ ᱱᱚᱰᱮ ᱠᱚ ᱪᱷᱩᱴᱟᱹᱣ ᱠᱟᱱᱟ ᱠᱚ, ᱧᱮᱞ ᱫᱟᱲᱮᱭᱟᱠᱚ ᱠᱟᱱ ᱛᱟᱵᱚᱱᱟ ᱯᱮ᱾ ᱟᱨ ᱢᱤᱫᱴᱮᱱ ᱦᱟᱸᱜ ᱠᱨᱤᱠᱮᱴ ᱯᱞᱮ ᱜᱨᱟᱣᱩᱱᱰ ᱞᱮ ᱵᱮᱱᱟᱣᱮᱫᱼᱟ ᱱᱚᱜᱼᱚ ᱱᱚᱝᱠᱟ ᱯᱩᱨᱟᱹ᱾ ᱱᱚᱣᱟ ᱯᱩᱲᱤᱭᱟᱹ ᱨᱮᱫᱚ ᱟᱹᱰᱤ ᱢᱟᱲᱟᱝ ᱨᱮᱞᱮ ᱮᱱᱮᱡ ᱠᱟᱱ ᱛᱟᱦᱮᱸᱫ, ᱞᱚᱠᱰᱟᱣᱩᱱ ᱥᱚᱢᱚᱭ ᱨᱮ ᱱᱚᱣᱟ ᱯᱩᱲᱤᱭᱟᱹ ᱨᱮᱞᱮ ᱮᱱᱮᱡ ᱠᱟᱱ ᱛᱟᱦᱮᱸᱫ, ᱤᱱᱟᱹ ᱯᱚᱨᱮ ᱞᱮ ᱵᱟᱹᱜᱤᱭᱟᱜ ᱛᱟᱦᱮᱸᱫ᱾ ᱟᱨ ᱢᱤᱫᱴᱮᱱ ᱯᱩᱲᱤᱭᱟᱹ ᱨᱮᱞᱮ ᱯᱨᱮᱠᱴᱤᱥ ᱵᱟᱲᱟᱭᱮᱫ ᱛᱟᱦᱮᱸᱫ᱾ ᱛᱚ ᱤᱱᱟᱹ ᱯᱚᱨᱮ ᱚᱸᱰᱮ ᱩᱱᱟᱹᱜ ᱠᱚᱢᱯᱷᱚᱨᱴᱮᱵᱚᱞ ᱵᱟᱞᱮ ᱵᱩᱡᱷᱟᱹᱣ ᱞᱮᱜᱼᱟ᱾ ᱤᱱᱟᱹ ᱯᱚᱨᱮ ᱱᱚᱰᱮ ᱞᱮ ᱦᱮᱡ ᱟᱠᱟᱱᱟ, ᱱᱚᱣᱟ ᱢᱟᱨᱮ ᱯᱩᱲᱤᱭᱟᱹ ᱫᱩᱥᱨᱟᱹ ᱦᱟᱸᱜ ᱞᱮ ᱵᱮᱱᱟᱣᱮᱫᱼᱟ ᱞᱮ᱾ ᱟᱨ ᱱᱚᱜᱼᱚ ᱱᱚᱝᱠᱟ ᱠᱚᱲᱟ ᱠᱚ ᱯᱩᱨᱟᱹ ᱠᱚ ᱪᱷᱩᱴᱟᱹᱣ ᱠᱟᱱᱟ, ᱯᱩᱨᱟᱹ ᱡᱚᱥ ᱨᱮ ᱢᱮᱱᱟᱜ ᱠᱚ ᱛᱟᱵᱚᱱᱟ᱾ ᱫᱮᱠᱷᱟᱣ ᱧᱚᱜ ᱟᱯᱮ ᱠᱟᱱ ᱛᱟᱵᱚᱱᱤᱧ ᱠᱚᱲᱟ ᱠᱚ ᱛᱟᱵᱚᱱ᱾ ᱱᱚᱜᱼᱚᱭ ᱱᱚᱛᱮ ᱨᱮᱫᱚ ᱢᱮᱱᱟᱭᱟ ᱠᱟᱲᱩ ᱢᱮᱱᱟᱭᱟ, ᱚᱱᱛᱮ ᱨᱮ ᱚᱡᱚᱭ ᱯᱟ ᱢᱮᱱᱟᱭᱟ, ᱱᱚᱛᱮ ᱨᱮ ᱵᱟᱱᱴᱷᱩ ᱢᱮᱱᱟᱭᱟ, ᱵᱤᱡᱚᱭ ᱢᱮᱱᱟᱭᱟ, ᱟᱨ ᱱᱩᱭ ᱫᱚ ᱴᱚᱴᱟ ᱢᱮᱱᱟᱭᱟ᱾ ᱱᱩᱭ ᱯᱟᱜᱽᱞᱟ ᱚᱱᱛᱮ ᱠᱚᱭᱚᱜ ᱡᱚᱝ ᱢᱮ, ᱢᱮᱫᱦᱟ ᱠᱟᱹᱴᱤᱡ ᱫᱮᱠᱷᱟᱣ ᱡᱚᱝ ᱢᱮ, ᱯᱟᱜᱽᱞᱟ᱾ ᱱᱩᱭ ᱫᱚ ᱯᱟᱜᱽᱞᱟ, ᱱᱩᱭ ᱫᱚ ᱥᱟᱹᱜᱩᱱ ᱠᱟᱱ ᱛᱟᱵᱚᱱᱟᱭ᱾ ᱟᱨ ᱱᱚᱛᱮ ᱨᱮ ᱵᱟᱨᱭᱟ ᱠᱚᱲᱟ ᱢᱮᱱᱟᱜ ᱠᱤᱱᱟ, ᱱᱚᱛᱮ ᱠᱚᱭᱚᱜ ᱡᱚᱝ ᱛᱟᱵᱚᱱ ᱵᱤᱱ ᱠᱟᱹᱴᱤᱡ᱾ ᱢᱤᱫᱴᱮᱱ ᱫᱚ ᱦᱩᱭᱩᱜ ᱠᱟᱱᱟ ᱨᱩᱰᱟ ᱵᱷᱟᱭ, ᱟᱨ ᱢᱤᱫᱴᱮᱱ ᱫᱚ ᱦᱩᱭᱩᱜ ᱠᱟᱱᱟ ᱨᱩᱭᱫᱟᱥ᱾ ᱟᱨ ᱱᱩᱠᱤᱱ ᱱᱚᱛᱮ ᱨᱮ ᱢᱟᱱᱮ ᱱᱚᱣᱟ ᱦᱟᱥᱟ ᱠᱤᱱ ᱚᱪᱚᱜᱮᱜᱼᱟ ᱠᱤᱱ᱾ ᱟᱨ ᱱᱚᱜᱼᱚ ᱱᱚᱝᱠᱟ ᱠᱚᱲᱟ ᱠᱚ ᱯᱩᱨᱟᱹ ᱠᱚ ᱪᱷᱩᱴᱟᱹᱣ ᱟᱠᱟᱱ ᱛᱟᱵᱚᱱᱟ᱾ ᱟᱨ ᱟᱵᱚ ᱦᱚᱸᱵᱚ ᱪᱷᱩᱴᱟᱹᱣ ᱵᱟᱲᱟ ᱧᱚᱜ ᱠᱟᱱᱟ, ᱵᱟᱹᱠᱤ ᱠᱚᱲᱟ ᱠᱚ ᱵᱟᱠᱚ ᱦᱮᱡ ᱟᱠᱟᱱᱟ ᱱᱟᱦᱟᱜ, ᱚᱠᱚᱭ ᱠᱚ ᱪᱟᱞᱟᱠ ᱪᱟᱞᱟᱠ ᱠᱚᱲᱟ ᱠᱚᱫᱚ ᱱᱟᱦᱟᱜ ᱠᱚ ᱢᱮᱱᱟ, "ᱦᱟᱯᱮ ᱫᱟᱠᱟ ᱠᱚᱞᱮ ᱡᱚᱢ ᱛᱚᱨᱟ ᱠᱷᱟᱱ ᱜᱮ ᱤᱱᱟᱹ ᱯᱚᱨᱮ ᱞᱮ ᱥᱮᱱᱚᱜᱼᱟ᱾" ᱵᱟᱴ ᱟᱞᱮ ᱫᱚ ᱟᱹᱰᱤ ᱜᱟᱱ ᱜᱮ ᱢᱚᱱᱮ ᱢᱮᱱᱟᱜ ᱛᱟᱞᱮᱭᱟ ᱠᱨᱤᱠᱮᱴ ᱠᱷᱮᱞ ᱨᱮ, ᱚᱱᱟᱛᱮ ᱨᱮᱸᱜᱮᱡ ᱦᱚᱸ ᱵᱟᱞᱮ ᱵᱩᱡᱷᱟᱹᱣᱮᱫᱼᱟ᱾ ᱥᱮ ᱪᱮᱫ ᱯᱮ ᱢᱮᱱᱮᱫ ᱛᱟᱵᱚᱱᱟ? ᱨᱮᱸᱜᱮᱡ ᱛᱮᱛᱟᱝ ᱫᱮᱭᱟ ᱠᱟᱛᱮ ᱱᱚᱜᱼᱚ ᱱᱚᱝᱠᱟ ᱪᱷᱩᱴᱟᱹᱣ ᱦᱩᱭ ᱠᱟᱱᱟ᱾ ᱟᱨ ᱱᱤᱛᱚᱜᱟᱜ ᱴᱟᱭᱤᱢ ᱦᱩᱭᱱᱟ 3:30 ᱜᱟᱱ ᱦᱩᱭ ᱜᱚᱫ ᱮᱱᱟ᱾ ᱛᱚ ᱫᱮᱠᱷᱤᱵᱟ ᱛᱤᱱ ᱨᱮᱞᱮ ᱯᱩᱨᱟᱹᱣᱮᱫᱼᱟ, ᱯᱩᱨᱟᱹᱣ ᱠᱟᱛᱮ ᱱᱟᱦᱟᱜ ᱛᱮᱦᱮᱧ ᱫᱷᱤᱱᱟᱹᱝ ᱟᱹᱭᱩᱵ ᱟᱹᱭᱩᱵ ᱥᱩᱫᱷᱟᱹ ᱛᱮ ᱮᱱᱮᱡ ᱦᱩᱭᱩᱜᱼᱟ ᱱᱟᱦᱟᱜ, ᱢᱟᱱᱮ ᱵᱮᱲᱟ ᱟᱹᱣᱨᱤ ᱦᱟᱹᱥᱩᱨᱚᱜ ᱥᱩᱫᱷᱟᱹ ᱛᱮ ᱱᱟᱦᱟᱜ ᱮᱱᱮᱡ ᱦᱩᱭᱩᱜᱼᱟ ᱢᱮᱱᱛᱮ ᱴᱟᱨᱜᱮᱴ ᱫᱚᱦᱚ ᱟᱠᱟᱱᱟ᱾ ᱪᱮᱫ ᱪᱤᱠᱟᱹᱜ ᱠᱟᱱᱟ ᱧᱮᱞᱮᱜᱼᱟ ᱵᱚᱱ ᱦᱟᱸᱜ᱾ ᱯᱷᱟᱭᱱᱟᱞᱤ ᱜᱟᱛᱮ ᱠᱚ, 1 ᱜᱷᱚᱱᱴᱟ ᱜᱟᱱ ᱪᱷᱩᱴᱟᱹᱣ ᱠᱟᱛᱮ ᱮᱱᱟᱝ ᱟᱨ ᱠᱨᱤᱠᱮᱴ ᱯᱤᱪ ᱞᱮ ᱵᱮᱱᱟᱣ ᱦᱩᱭ ᱠᱟᱜᱼᱟ᱾ ᱛᱚ ᱯᱷᱟᱭᱱᱟᱞᱤ ᱧᱮᱞ ᱛᱟᱵᱚᱱ ᱯᱮ, ᱱᱚᱣᱟ ᱦᱩᱭᱩᱜ ᱠᱟᱱᱟ ᱚᱱᱟ ᱯᱤᱪ᱾ ᱟᱨ ᱛᱟᱦᱮᱸ ᱠᱟᱱᱟ ᱱᱚᱝᱠᱟ, ᱵᱮᱱᱟᱣ ᱠᱮᱜᱼᱟ ᱞᱮ ᱱᱚᱝᱠᱟ᱾ ᱱᱚᱰᱮ ᱯᱮᱭᱟ ᱥᱴᱚᱢᱯ ᱞᱮ ᱵᱤᱫ ᱠᱟᱜᱼᱟ᱾ ᱟᱨ ᱦᱟᱱᱛᱮ ᱨᱮ ᱦᱟᱱᱮ ᱦᱟᱸᱰᱮ ᱯᱮᱭᱟ ᱥᱴᱚᱢᱯ ᱢᱮᱱᱟᱜᱼᱟ, ᱚᱱᱛᱮ ᱨᱮ ᱵᱟᱞᱮ ᱪᱟᱧᱪᱷᱟᱣ ᱞᱮᱜᱼᱟ ᱞᱮ᱾ ᱵᱟᱹᱠᱤ ᱱᱚᱰᱮ ᱡᱟᱦᱟᱸ ᱴᱷᱮᱱ ᱵᱮᱴᱤᱝ ᱦᱩᱭᱩᱜᱼᱟ, ᱚᱱᱟ ᱡᱟᱭᱜᱟ ᱛᱮᱫ ᱞᱮ ᱪᱟᱧᱪᱷᱟᱣ ᱠᱟᱜᱼᱟ ᱞᱮ᱾ ᱟᱨ ᱯᱤᱪ ᱠᱚᱢᱟ ᱵᱮᱱᱟᱣ ᱦᱩᱭᱮᱱᱟ᱾ ᱟᱯᱮ ᱯᱮ ᱢᱮᱱᱮᱜᱼᱟ, ᱟᱯᱮᱭᱟᱜ ᱵᱷᱟᱹᱵᱤ ᱡᱮ ᱱᱤᱛᱚᱜ ᱚᱠᱟ ᱪᱟᱵᱟᱭᱮᱱᱟ ᱠᱚ ᱜᱤᱫᱽᱨᱟᱹ? ᱟᱨ ᱱᱤᱛᱚᱜ ᱫᱚ ᱵᱟᱣᱩᱱᱰᱟᱨᱤ ᱵᱮᱱᱟᱣ ᱠᱚ ᱪᱷᱩᱴᱟᱹᱣ ᱟᱠᱟᱱ ᱛᱟᱞᱮᱭᱟ, ᱯᱮ ᱧᱮᱞ ᱫᱟᱲᱮᱭᱟᱠᱚ ᱠᱟᱱ ᱛᱟᱞᱮᱭᱟ᱾ ᱱᱚᱜᱼᱚ ᱱᱚᱝᱠᱟ ᱚᱱᱟ ᱰᱟᱹᱨ ᱠᱚᱛᱮ ᱱᱟᱦᱟᱜ ᱵᱟᱣᱩᱱᱰᱟᱨᱤ ᱞᱮ ᱵᱮᱱᱟᱣᱟᱜ ᱠᱟᱱᱟ᱾ 5:30 ᱴᱟᱭᱤᱢ ᱦᱩᱭᱱᱟ᱾ ᱱᱚᱛᱮ ᱨᱮ ᱢᱤᱫᱴᱮᱱ ᱜᱤᱫᱽᱨᱟᱹ ᱪᱷᱩᱴᱟᱹᱣ ᱟᱠᱟᱱᱟ᱾ ᱱᱩᱭ ᱫᱚ ᱯᱩᱨᱟᱹ ᱢᱩᱪᱟᱹᱫ ᱨᱮ ᱦᱮᱡ ᱟᱠᱟᱱᱟᱭ᱾ ᱟᱹᱰᱤ ᱪᱟᱞᱟᱠ ᱜᱤᱫᱽᱨᱟᱹ ᱠᱟᱱᱟᱭ ᱱᱩᱭ ᱫᱚ, ᱵᱩᱡᱷᱟᱹᱣ᱾ ᱦᱮᱸ? ᱱᱚᱱᱛᱮ ᱨᱮ ᱱᱩᱠᱩ ᱠᱚ ᱪᱷᱩᱴᱟᱹᱣ ᱟᱠᱟᱱᱟ ᱠᱚ ᱵᱟᱣᱩᱱᱰᱟᱨᱤ ᱵᱮᱱᱟᱣ᱾ ᱟᱨ ᱵᱮᱱᱟᱣ ᱦᱩᱭ ᱠᱟᱛᱮ ᱱᱟᱦᱟᱜ 5 ᱳᱵᱷᱟᱨ ᱠᱟᱛᱮ ᱞᱮ ᱮᱱᱮᱡ ᱟᱞᱮ᱾ ᱛᱟᱨᱯᱚᱨᱮ ᱱᱟᱦᱟᱜ ᱪᱟᱞᱟᱣ ᱦᱩᱭᱩᱜᱼᱟ ᱚᱲᱟᱜ ᱠᱚ ᱥᱮᱱ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱤᱱᱟᱹ ᱯᱚᱨᱮ ᱱᱟᱦᱟᱜ ᱪᱮᱫ ᱠᱚ ᱪᱤᱠᱟᱹ ᱦᱩᱭᱩᱜ ᱠᱟᱱᱟ, ᱪᱮᱫ ᱠᱚ ᱵᱟᱝᱟ, ᱡᱚᱛᱚᱣᱟᱜ ᱤᱧ ᱫᱮᱠᱷᱟᱣ ᱟᱯᱮ ᱛᱟᱵᱚᱱᱟ᱾ ᱦᱟᱸᱰᱮ ᱱᱟᱰᱮ ᱵᱤᱫ ᱤᱫᱤ ᱢᱮ᱾ ᱱᱚᱝᱠᱟ ᱫᱚ ᱱᱚᱜᱼᱚᱭ ᱵᱤᱫ ᱤᱫᱤ ᱯᱮ ᱱᱚᱜᱼᱚᱭ, ᱱᱚᱰᱮ᱾ ᱟᱲᱮ ᱫᱚᱵᱚᱱ ᱥᱮᱴᱮᱨ ᱜᱮᱭᱟ ᱱᱚᱣᱟ ᱫᱚ ᱵᱟᱝ? ᱦᱳᱭ, ᱱᱚᱜᱼᱚ ᱱᱚᱝᱠᱟᱛᱮ, ᱱᱚᱜᱼᱚ ᱱᱚᱣᱟ ᱫᱷᱟᱨᱮ ᱫᱷᱟᱨᱮ ᱛᱮ᱾ ᱦᱮᱸ, ᱟᱨ ᱫᱷᱟᱨᱮ ᱫᱷᱟᱨᱮ ᱛᱮ ᱟᱹᱜᱩᱭ ᱯᱮ᱾ ᱠᱮᱯᱴᱮᱱ ᱵᱟᱨᱭᱟ ᱢᱮᱱᱟᱜ ᱠᱤᱱᱟ, ᱟᱨ ᱱᱤᱛᱚᱜ ᱱᱟᱦᱟᱜ ᱴᱚᱥ ᱦᱩᱭᱩᱜ ᱞᱟᱹᱜᱤᱫ᱾ ᱤᱱᱟᱹ ᱯᱚᱨᱮ ᱱᱟᱦᱟᱜ ᱠᱷᱮᱞ ᱦᱩᱭᱩᱜᱼᱟ᱾ ᱦᱩᱭᱩᱜ ᱞᱟᱹᱜᱤᱫ ᱱᱟᱦᱟᱜ ᱧᱮᱞ ᱫᱟᱲᱮᱭᱟᱜ ᱠᱟᱱ ᱛᱟᱵᱚᱱᱟ ᱯᱮ᱾ ᱯᱤᱪ ᱪᱮᱛᱟᱱ ᱨᱮ ᱠᱮᱯᱴᱮᱱ ᱵᱟᱨᱭᱟ ᱠᱤᱱ ᱛᱤᱸᱜᱩ ᱟᱠᱟᱱᱟ᱾ ᱦᱮᱸ? ᱦᱮᱸ, ᱮᱴᱟ ᱠᱮᱱᱥᱮᱞ ᱦᱩᱭᱜᱚᱞᱟ, ᱦᱮᱸ? ᱦᱚᱸ᱾ ଆଉ ଥରେ ଦେ। ବାସ୍, ନୂଆ ପିଚ୍ ରେ ପଡ଼ିବା ଦରକାର ନା। ଟେଲ୍। ଟେଲ୍, ହେଁ? ଟେଲ୍ ହେଇଗଲା। ବାସ୍, କିଶୋର ବାବୁ କୁହ। କିଶୋର ବାବୁ କୁହ। Batting, batting. Yes. ଭାଇ ରେ, ତୁମେ ଫାଷ୍ଟ ବ୍ୟାଟିଂ କରିଦେଲ ଆଉ। ହଉ, ହଉ, ଠିକ୍ ଅଛି। ଚାଲ ବ୍ୟାଟିଂ କର, ହେଁ, ଆମର ଫିଲ୍ଡିଂ, 5 ଓଭରିଆ ଖେଳିବା, ହେଁ। ହଉ। ଫିଲ୍ଡିଂ କର, ଫିଲ୍ଡିଂ କର। ᱛᱚ ᱯᱷᱟᱭᱱᱟᱞᱤ ᱵᱚᱭᱦᱟ ᱠᱚ, ᱠᱷᱮᱞᱟ ᱪᱟᱹᱞᱩᱭᱮᱱᱟ᱾ ᱟᱨ ᱟᱞᱮ ᱨᱮᱱ ᱫᱚ ᱚᱸᱰᱮ ᱫᱚ ᱱᱟᱦᱟᱜ ᱱᱤᱛᱚᱜ ᱨᱮᱠᱚ ᱯᱷᱤᱞᱰᱤᱝ ᱮᱫᱼᱟ ᱠᱚ᱾ ᱟᱨ ᱯᱷᱟᱥᱴ ᱵᱚᱞᱚᱨ ᱪᱟᱞᱟᱣ ᱟᱠᱟᱱ ᱛᱟᱞᱮᱭᱟ ᱴᱳᱴᱟ᱾ ᱯᱷᱤᱞᱰᱟᱨ ᱠᱚᱯᱮ ᱧᱮᱞ ᱫᱟᱲᱮᱭᱟᱠᱚ ᱠᱟᱱ ᱛᱟᱵᱚᱱᱟ, ᱜᱚᱴᱟ ᱚᱱᱟ ᱵᱟᱹᱫᱽ ᱠᱚᱨᱮ ᱢᱮᱱᱟᱜ ᱠᱚᱣᱟ, ᱚᱱᱟ ᱠᱚᱨᱮ ᱵᱮᱴᱤᱝ ᱮᱫᱼᱟ᱾ ᱱᱚᱛᱮ ᱨᱮ ᱵᱟᱱᱴᱩ ᱢᱮᱱᱟᱭᱟ, ᱦᱟᱱᱛᱮ ᱨᱮ ᱢᱮᱱᱟᱭᱟ ᱯᱟᱜᱽᱞᱟ᱾ ᱩᱱᱤ ᱦᱟᱱᱛᱮ ᱨᱮ ᱢᱤᱫᱴᱮᱡ ᱡᱚᱜᱟᱣ ᱟᱠᱟᱱᱟ, ᱩᱱᱤ ᱦᱟᱱᱛᱮ ᱨᱮ ᱢᱤᱫᱴᱮᱡ ᱡᱚᱜᱟᱣ ᱟᱠᱟᱱᱟ, ᱜᱤᱛᱤᱡ ᱟᱠᱟᱱᱟᱭ᱾ ᱪᱚᱞᱚ, ᱪᱚᱞᱚ᱾ ᱵᱟᱥ᱾ ᱥᱮ ᱟᱹᱰᱤ ᱡᱚᱜᱟ᱾ ᱪᱚᱞᱚ᱾ ᱦᱮᱸ, ᱪᱚᱞ᱾ ᱯᱷᱟᱥᱴ ᱵᱚᱞ ᱯᱚᱠᱟᱣ ᱠᱮᱜᱼᱟ᱾ ᱠᱷᱮᱞ ᱵᱷᱟᱜᱟᱣ ᱠᱟᱛᱮ ᱱᱟᱦᱟᱜ ᱚᱲᱟᱜ ᱥᱮᱫ ᱪᱟᱞᱟᱣ ᱦᱩᱭᱩᱜ ᱠᱟᱱᱟ᱾ ᱟᱨ ᱯᱮ ᱧᱮᱞ ᱫᱟᱲᱮᱭᱟᱠᱚ ᱠᱟᱱ ᱛᱟᱵᱚᱱᱟ, ᱩᱱᱠᱩ ᱠᱚ ᱞᱟᱹᱭᱤᱱ ᱠᱟᱱᱟ, ᱦᱟᱱᱛᱮ ᱦᱚᱸ ᱜᱤᱫᱽᱨᱟᱹ ᱠᱚ ᱪᱟᱞᱟᱜ ᱠᱟᱱᱟ ᱠᱚ᱾ ᱟᱨ ᱦᱟᱱᱟ ᱢᱟᱲᱟᱝ ᱥᱮᱫ ᱨᱮ ᱤᱧ ᱵᱟᱭᱤᱠ ᱤᱧ ᱫᱚᱦᱚ ᱟᱠᱟᱫ ᱛᱤᱧᱟᱹ᱾ ᱛᱮᱦᱮᱧ ᱫᱚ ᱱᱟᱣᱟ ᱯᱩᱲᱤ ᱨᱮ ᱮᱱᱮᱡ ᱵᱟᱲᱟ ᱠᱟᱛᱮ ᱞᱮ ᱨᱩᱣᱟᱹᱲ ᱠᱟᱱᱟᱞᱮ᱾